ᱪᱮᱫ ᱮᱢ ᱦᱚᱦᱚ ᱠᱟᱣᱫᱤᱧᱟ, ᱞᱟᱹᱭ ᱢᱮ? ᱟᱫᱚ ᱵᱮᱴᱟ, ᱵᱟᱹᱦᱩ ᱵᱚᱱ ᱟᱹᱜᱩᱭᱮᱭᱟ᱾ ᱚᱠᱚᱭ ᱨᱮᱱ ᱵᱟᱹᱦᱩ ᱵᱚᱱ ᱟᱹᱜᱩᱭᱮᱭᱟ? ᱟᱢ ᱨᱮᱱ ᱵᱟᱹᱦᱩ᱾ ᱤᱧ ᱨᱮᱱ ᱵᱟᱹᱦᱩ ᱫᱚ ᱢᱮᱱᱟᱭᱟ᱾ ᱚᱱᱟ ᱛᱮ ᱛᱚ ᱟᱢ ᱨᱮᱱ ᱵᱟᱹᱦᱩ ᱫᱚᱵᱚᱱ ᱟᱹᱜᱩᱭᱮ ᱞᱟᱹᱜᱤᱫ᱾ ᱤᱧ ᱨᱮᱱ ᱵᱟᱹᱦᱩ ᱫᱚ ᱟᱞᱚᱯᱮ ᱟᱹᱜᱩᱣᱟᱹᱧᱟ᱾ ᱩᱱᱤ ᱡᱷᱟᱹᱜᱩ ᱨᱮᱱ ᱵᱟᱹᱦᱩ ᱫᱚ ᱵᱟᱭ ᱵᱮᱥᱟ᱾ ᱩᱱᱤ ᱨᱮᱱ ᱵᱟᱹᱦᱩ ᱜᱮ ᱟᱹᱜᱩᱣᱟᱹᱧ ᱯᱮ᱾ ᱥᱮᱛᱟ ᱱᱟᱹᱛᱩ, ᱫᱷᱚᱨᱚ ᱱᱟᱹᱛᱩ, ᱪᱮᱫ ᱠᱚᱢ ᱜᱟᱞᱢᱟᱨᱟᱜ ᱠᱟᱱᱟ ᱤᱧ ᱵᱟᱹᱦᱩ ᱵᱟᱨᱮ ᱛᱮᱭᱟ? ᱤᱧᱟᱹᱜ ᱢᱤᱫ ᱯᱟᱲᱟ ᱠᱷᱟᱡ ᱢᱟ, ᱟᱢ ᱨᱮᱱ ᱵᱟᱹᱦᱩ ᱫᱚ ᱵᱟᱢ ᱠᱩᱥᱤᱭᱟᱭ ᱠᱟᱱᱟ? ᱪᱮᱫ ᱫᱚᱢ ᱮᱜᱮᱨ ᱫᱮ ᱠᱟᱱᱟ ᱩᱱᱤ ᱫᱚ? ᱤᱫᱤᱭᱮ ᱢᱮᱱ ᱠᱷᱟᱡ ᱤᱫᱤ ᱠᱤᱫᱤᱧᱟᱭ᱾ ᱛᱷᱤᱨ ᱛᱟᱢ, ᱮᱠᱫᱚᱢ ᱟᱢ ᱱᱟᱹᱛᱷᱩ ᱛᱷᱤᱨ ᱫᱚᱦᱚᱭ ᱛᱟᱢ᱾ ᱱᱚᱰᱮᱢ ᱫᱚᱱ ᱦᱮᱡ ᱟᱠᱟᱱ ᱤᱧ ᱛᱟᱭᱚᱢ ᱛᱟᱭᱚᱢ ᱛᱮ᱾ ᱚᱲᱟᱜ ᱨᱮ ᱵᱟᱢ ᱛᱟᱦᱮᱸ ᱫᱟᱲᱮᱭᱟᱜ ᱠᱟᱱᱟᱢ᱾ ᱤᱧ ᱫᱚ ᱟᱢ ᱛᱟᱭᱚᱢ ᱛᱮ ᱫᱚ ᱵᱟᱹᱧ ᱫᱚᱱ ᱦᱮᱡ ᱟᱠᱟᱱᱟ᱾ ᱵᱟᱝ ᱵᱤᱴᱤ, ᱟᱵᱮᱱ ᱫᱚ ᱵᱟᱵᱮᱱ ᱫᱚᱱ ᱦᱮᱡ ᱟᱠᱟᱱᱟ, ᱟᱞᱮ ᱜᱮᱞᱮ ᱫᱚᱱ ᱥᱮᱱ ᱠᱟᱱᱟ ᱟᱯᱮ ᱚᱲᱟᱜ ᱫᱚ᱾ ᱦᱮᱸ ᱢᱟᱨᱟ ᱟᱭᱳ, ᱟᱹᱞᱤᱧ ᱜᱮᱞᱤᱧ ᱫᱚᱱ ᱦᱮᱡ ᱟᱠᱟᱱᱟ᱾ ᱪᱚᱜ ᱢᱮᱭᱟ, ᱰᱚᱲᱚ ᱦᱚᱲᱮᱢ ᱫᱩᱲᱩᱵ ᱦᱚᱪᱚᱭᱟ ᱥᱮ ᱠᱟᱹᱴᱤᱡ ᱦᱚᱲᱮᱢ ᱫᱩᱲᱩᱵ ᱠᱚᱜᱼᱟ? ᱮᱸᱫᱟ ᱜᱚ, ᱜᱟᱹᱲᱤ ᱵᱚᱱ ᱦᱟᱛᱟᱣ ᱞᱟᱦᱟᱭᱟ ᱥᱮ ᱪᱮᱫ? ᱪᱮᱫ ᱠᱚ ᱡᱟᱢ ᱜᱟᱞᱢᱟᱨᱟᱜ ᱠᱟᱱᱟ? ᱦᱚᱲ ᱠᱚ ᱟᱸᱡᱚᱢ ᱮᱫᱟ᱾ ᱟᱭᱳ ᱜᱳ, ᱱᱩᱠᱩ ᱢᱟ ᱜᱟᱹᱲᱤ ᱠᱚᱨᱮᱱᱟᱜ ᱠᱚ ᱵᱟᱛᱮᱜ ᱠᱟᱱ, ᱟᱨ ᱱᱩᱭᱟᱜ ᱫᱚ ᱪᱮᱫ ᱢᱮᱱᱟᱜ ᱛᱟᱭᱟ? ᱟᱸᱡᱚᱢ ᱪᱚ ᱟᱠᱚ ᱥᱮ᱾ ᱦᱮᱸᱫᱟ ᱠᱟᱹᱴᱤᱡ ᱵᱟᱹᱵᱩ, ᱚᱱᱟ ᱛᱷᱟᱨ ᱫᱚ ᱛᱤᱱᱟᱹᱜ ᱛᱮ ᱦᱤᱡᱩᱜᱼᱟ? ᱟᱨᱮ, ᱡᱟᱫᱟ ᱫᱚ ᱵᱟᱝ, ᱣᱟᱦᱤ 10-15 ᱞᱟᱠᱷ᱾ 10-15 ᱞᱟᱠᱷ ᱜᱮ? ᱴᱷᱤᱠ ᱜᱮᱭᱟ ᱠᱟᱹᱴᱤᱡ ᱵᱟᱹᱵᱩ, ᱱᱤᱛ ᱜᱮᱞᱟᱝ ᱟᱹᱜᱩᱭᱟ ᱫᱮᱞᱟ᱾ ᱦᱟᱛᱟ ᱨᱮ ᱜᱩᱫᱟᱹ ᱦᱮᱱᱟᱜ ᱛᱟᱢ ᱜᱮ, ᱜᱩᱫᱟᱹ? ᱞᱟᱠᱷ ᱨᱮᱭᱟᱜ ᱵᱟᱛ ᱮᱫᱟ ᱥᱤᱭᱟ ᱦᱟᱫᱢᱟ᱾ ᱫᱩᱴ ᱭᱟ ᱫᱚᱫᱷᱨᱚ, ᱤᱧ ᱫᱚ ᱵᱷᱟᱲᱟ ᱨᱤᱧ ᱟᱹᱜᱩᱭ ᱞᱟᱹᱜᱤᱫ ᱛᱷᱟᱨ ᱫᱚᱭᱟ᱾ ᱦᱤᱞᱤ ᱧᱮᱞ ᱞᱤᱧ ᱪᱟᱞᱟᱜ ᱞᱟᱹᱜᱤᱫ, ᱦᱤᱞᱤ ᱧᱮᱞ, ᱵᱩᱡᱷᱟᱹᱣ? ᱟᱪᱪᱷᱟ᱾ ᱦᱮᱸᱫᱟ ᱵᱤᱴᱤ, ᱩᱱᱤ ᱠᱚᱲᱟ ᱫᱚ ᱚᱠᱚᱭ ᱠᱟᱱᱟᱭ? ᱤᱧ ᱫᱚᱠᱚ ᱢᱮᱛᱟᱣᱤᱧᱟ ᱤᱱᱥᱯᱮᱠᱴᱚᱨ ᱞᱟᱞ ᱵᱟᱦᱟᱫᱩᱨ᱾ ᱥᱟᱞᱟᱢ ᱥᱟᱨ, ᱡᱚᱭ ᱦᱤᱱᱫ ᱥᱟᱨ, ᱵᱷᱟᱨᱚᱛ ᱢᱟᱛᱟ ᱠᱤ ᱡᱚᱭ᱾ ᱡᱚᱭᱟ, ᱤᱧ ᱤᱱᱥᱯᱮᱠᱴᱚᱨ ᱵᱟᱢ ᱵᱚᱛᱚᱨᱤᱧ ᱠᱟᱱ, ᱱᱤᱛ ᱦᱟᱹᱨᱤᱡ ᱠᱩᱨᱥᱤ ᱨᱮᱜᱮᱢ ᱫᱩᱲᱩᱵ ᱟᱠᱟᱱ᱾ ᱞᱮᱦᱮᱨᱟᱢ ᱠᱟᱱ ᱠᱚ ᱟᱢ ᱜᱮ᱾ ᱠᱷᱟᱹᱞᱤ ᱠᱚ ᱢᱮᱛᱟᱢᱟ ᱥᱮ, ᱤᱱᱥᱯᱮᱠᱴᱚᱨ ᱫᱚ ᱛᱷᱚᱲᱮ ᱠᱟᱱᱟᱢ᱾ ᱦᱮᱸ, ᱠᱷᱟᱹᱞᱤ ᱱᱩᱭ ᱫᱚ ᱵᱟᱦᱱᱟ ᱠᱟᱱ ᱛᱟᱭᱟ᱾ ᱦᱮᱸ ᱛᱚ, ᱟᱫᱚ ᱤᱧ ᱦᱚᱸᱛᱚ ᱚᱱᱟᱜᱤᱧ ᱞᱟᱹᱭᱫᱟ, ᱠᱷᱟᱹᱞᱤ ᱠᱚ ᱢᱮᱛᱟᱣᱤᱧᱟ, ᱛᱷᱚᱲᱤᱧ ᱞᱟᱹᱭᱫᱟ ᱠᱟᱱ ᱜᱮ ᱫᱚ᱾